ᱥᱟᱱᱟᱢ ᱜᱟᱛᱮ ᱠᱚ, ᱥᱟᱱᱛᱟᱞᱤ ᱱᱮᱴ ᱥᱮᱴ WBSSC YouTube ᱯᱟᱣᱟᱨ ᱪᱮᱱᱮᱞ ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱛᱮᱦᱮᱧ ᱫᱚ ᱥᱟᱱᱛᱟᱞᱤ ᱱᱮᱴ ᱥᱮᱴ 2022 ᱡᱩᱞᱟᱭ, ᱯᱨᱮᱠᱴᱤᱥ ᱥᱮᱴ 3᱾ ᱚᱱᱟᱛᱮ ᱛᱤᱱᱟᱹᱜ ᱠᱩᱠᱞᱤ ᱠᱚᱵᱚᱱ ᱧᱮᱞᱟ, ᱡᱟᱦᱟᱸ ᱠᱩᱠᱞᱤ ᱠᱚ ᱥᱟᱯᱲᱟᱣ ᱟᱠᱟᱱᱟ᱾ ᱚᱱᱟ ᱫᱚ ᱯᱳᱭᱞᱳ ᱠᱩᱠᱞᱤ ᱱᱚᱰᱮ ᱡᱟᱦᱟᱸ ᱧᱮᱞᱚᱜ ᱠᱟᱱᱟ ᱡᱮ ᱡᱟᱦᱟᱸ ᱟᱲᱟᱝ ᱠᱚ ᱩᱪᱪᱟᱨᱚᱱ ᱡᱚᱠᱷᱮᱡ ᱦᱚᱭ ᱵᱟᱦᱮᱨ ᱠᱷᱚᱱ ᱵᱷᱤᱛᱤᱨ ᱚᱨ ᱛᱟᱦᱮᱱ ᱟᱨ ᱚᱱᱟ ᱫᱚᱠᱚ ᱢᱮᱛᱟᱜ ᱠᱟᱱᱟ ᱠᱞᱤᱯ ᱫᱷᱚᱱᱤ ᱥᱮ ᱛᱟᱹᱯᱩᱜ ᱟᱲᱟᱝ, ᱠᱞᱤᱯ ᱫᱷᱚᱱᱤ ᱥᱮ ᱛᱟᱹᱯᱩᱜ ᱟᱲᱟᱝ᱾ ᱟᱨ ᱢᱮᱱᱟᱜ ᱟᱠᱟᱫᱟ ᱚᱞᱯᱚ ᱯᱨᱟᱱ ᱥᱮ ᱠᱚᱢ ᱡᱤᱣᱤᱭᱟᱱ᱾ ᱤ ᱨᱮ ᱢᱮᱱᱟᱜ ᱟᱠᱟᱫᱟ ᱢᱚᱦᱟᱯᱨᱟᱱ ᱥᱮ ᱵᱟᱹᱲᱛᱤ ᱡᱤᱣᱤᱭᱟᱱ, ᱟᱨ ᱩ ᱨᱮ ᱢᱮᱱᱟᱜ ᱟᱠᱟᱫᱟ ᱚᱠᱟ ᱦᱚᱸ ᱵᱟᱝ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱡᱮ ᱠᱞᱤᱯ ᱫᱷᱚᱱᱤ ᱥᱮ ᱛᱟᱹᱯᱩᱜ ᱟᱲᱟᱝ᱾ ᱟᱵᱚ ᱡᱚᱠᱷᱚᱱ ᱨᱚᱲ ᱟᱵᱚᱱ ᱥᱮ ᱠᱚᱛᱚᱠ ᱟᱲᱟᱝ ᱵᱚᱱ ᱩᱪᱪᱟᱨᱚᱱᱟ, ᱚᱱᱟ ᱥᱚᱢᱚᱭ ᱠᱚᱛᱚᱠ ᱜᱩᱞᱳ ᱟᱵᱚ ᱫᱚ ᱥᱟᱦᱮᱫ ᱵᱷᱤᱛᱤᱨ ᱥᱮᱫ ᱵᱚᱱ ᱚᱨ ᱥᱟᱢᱵᱟᱣ ᱮᱫᱟ᱾ ᱛᱟᱦᱚᱞᱮ ᱚᱱᱟ ᱫᱚᱠᱚ ᱢᱮᱛᱟᱜ ᱠᱟᱱᱟ ᱛᱟᱹᱯᱩᱜ ᱟᱲᱟᱝ ᱵᱟ ᱠᱞᱤᱯ ᱫᱷᱚᱱᱤ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱚ ᱨᱮᱱᱟᱜ ᱠᱞᱤᱯ ᱫᱷᱚᱱᱤ ᱥᱮ ᱛᱟᱹᱯᱩᱜ ᱠᱮᱪᱮᱫ ᱟᱲᱟᱝ᱾ ᱱᱤᱛᱚᱜ 2 ᱱᱟᱢᱵᱟᱨ ᱵᱚᱱ ᱧᱮᱞᱟ᱾ 2 ᱱᱟᱢᱵᱟᱨ ᱨᱮ ᱢᱮᱱᱟᱜ ᱟᱠᱟᱫᱟ, ᱠᱚᱲᱟ ᱠᱚ ᱚᱠᱟᱨᱮ ᱵᱟᱝᱠᱚ ᱮᱱᱮᱡᱟ? ᱡᱷᱤᱠᱟᱹ ᱨᱮ, ᱥᱟᱲᱯᱟ ᱨᱮ, ᱵᱷᱩᱣᱟᱹᱝ ᱨᱮ, ᱱᱟᱹᱴᱩᱵ ᱨᱮ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱟ ᱨᱮᱱᱟᱜ ᱥᱟᱲᱯᱟ ᱨᱮ ᱠᱚᱲᱟ ᱠᱚ ᱵᱟᱠᱚ ᱮᱱᱮᱡᱟ᱾ ᱱᱚᱣᱟ ᱫᱚ ᱦᱩᱭᱩᱜ ᱠᱟᱱᱟ ᱥᱚᱦᱤ ᱛᱮᱞᱟ ᱥᱮ ᱥᱚᱦᱤ ᱞᱟᱹᱱᱟᱹᱭ᱾ ᱤᱱᱟᱹ ᱛᱟᱭᱚᱢ 3 ᱱᱟᱢᱵᱟᱨ ᱠᱩᱠᱞᱤ ᱵᱚᱱ ᱧᱮᱞᱟ᱾ 3 ᱱᱟᱢᱵᱟᱨ ᱠᱩᱠᱞᱤ ᱨᱮ ᱢᱮᱱᱟᱜ ᱟᱠᱟᱫᱟ ᱡᱮ ᱥᱟᱱᱛᱟᱞᱤ ᱨᱮ ᱠᱷᱟᱴᱚ ᱨᱟᱦᱟ ᱟᱲᱟᱝ ᱠᱟᱱᱟ ᱤ, ᱟ, ᱟᱹ᱾ ᱚᱠᱟᱴᱟᱜ ᱠᱷᱟᱴᱚ ᱨᱟᱦᱟ ᱟᱲᱟᱝ? ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱚ ᱨᱮᱱᱟᱜ ᱤ᱾ ᱱᱚᱣᱟ ᱦᱩᱭᱩᱜ ᱠᱟᱱᱟ ᱥᱚᱦᱤ ᱛᱮᱞᱟ, ᱚᱯᱥᱮᱱ ᱤ᱾ ᱤᱱᱟᱹ ᱛᱟᱭᱚᱢ ᱵᱚᱱ ᱧᱮᱞᱟ 4 ᱱᱟᱢᱵᱟᱨ ᱠᱩᱠᱞᱤ᱾ 4 ᱱᱟᱢᱵᱟᱨ ᱠᱩᱠᱞᱤ ᱪᱮᱫ ᱠᱟᱱᱟ? ᱵᱷᱟᱨᱚᱛ ᱨᱮᱱ ᱯᱚᱱᱰᱤᱛ ᱠᱚᱣᱟᱜ ᱢᱚᱛ ᱞᱮᱠᱟᱛᱮ ᱠᱟᱹᱦᱱᱤ ᱨᱮᱭᱟᱜ ᱛᱮᱛᱮᱫ ᱛᱤᱱᱟᱹᱜ ᱢᱮᱱᱟᱜᱼᱟ? 4 ᱱᱟᱢᱵᱟᱨ ᱠᱩᱠᱞᱤ, ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱚ ᱨᱮᱱᱟᱜ ᱛᱩᱨᱩᱭ ᱜᱚᱴᱟᱝ᱾ ᱵᱷᱟᱨᱚᱛ ᱨᱮᱱ ᱯᱚᱱᱰᱤᱛ ᱠᱚᱣᱟᱜ ᱢᱚᱛ ᱞᱮᱠᱟᱛᱮ ᱠᱟᱹᱦᱱᱤ ᱨᱮᱱᱟᱜ ᱛᱮᱛᱮᱫ ᱫᱚ ᱦᱩᱭᱩᱜ ᱠᱟᱱᱟ ᱛᱩᱨᱩᱭ ᱜᱚᱴᱟᱝ᱾ ᱤᱱᱟᱹ ᱛᱟᱭᱚᱢ ᱠᱩᱠᱞᱤ ᱵᱚᱱ ᱧᱮᱞᱟ 5 ᱱᱟᱢᱵᱟᱨ ᱠᱩᱠᱞᱤ᱾ 5 ᱱᱟᱢᱵᱟᱨ ᱠᱩᱠᱞᱤ ᱨᱮ ᱢᱮᱱᱟᱜ ᱠᱟᱫᱟ, ᱯᱟᱲᱦᱟ ᱯᱚᱧᱪᱟᱭᱮᱛ ᱥᱟᱥᱚᱱ ᱵᱮᱵᱚᱥᱛᱷᱟ ᱫᱚ ᱚᱠᱚᱭ ᱟᱹᱫᱤᱵᱟᱹᱥᱤ ᱛᱟᱞᱟᱨᱮ ᱢᱮᱱᱟᱜᱼᱟ? ᱠᱷᱟᱲᱤᱭᱟ, ᱟ ᱨᱮ ᱢᱮᱱᱟᱜ ᱠᱟᱫᱟ ᱵᱷᱩᱢᱤᱡᱽ, ᱤ ᱨᱮ ᱢᱮᱱᱟᱜ ᱠᱟᱫᱟ ᱳᱨᱟᱯ, ᱟᱨ ᱩ ᱨᱮ ᱢᱮᱱᱟᱜᱼᱟ ᱠᱤᱥᱟᱱ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱡᱮ ᱳᱨᱟᱯ᱾ ᱯᱟᱲᱦᱟ ᱯᱚᱧᱪᱟᱭᱮᱛ ᱥᱟᱥᱚᱱ ᱵᱮᱵᱚᱥᱛᱷᱟ ᱫᱚ ᱳᱨᱟᱯ ᱟᱹᱫᱤᱵᱟᱹᱥᱤ ᱠᱚ ᱛᱟᱞᱟᱨᱮ ᱢᱮᱱᱟᱜ ᱟᱠᱟᱫᱟ᱾ ᱤᱱᱟᱹ ᱛᱟᱭᱚᱢ ᱵᱚᱱ ᱧᱮᱞᱟ 6 ᱱᱟᱢᱵᱟᱨ ᱠᱩᱠᱞᱤ᱾ 6 ᱱᱟᱢᱵᱟᱨ ᱠᱩᱠᱞᱤ ᱪᱮᱫ ᱢᱮᱱᱟᱜ ᱟᱠᱟᱫᱟ ᱡᱮ ᱥᱟᱨᱚᱫᱟ ᱯᱨᱚᱥᱟᱫᱽ ᱠᱤᱥᱠᱩ ᱛᱤᱥᱮ ᱡᱟᱱᱟᱢ ᱞᱮᱱᱟ? ᱚᱯᱥᱮᱱ ᱚ ᱢᱮᱱᱟᱜ ᱟᱠᱟᱫᱟ 4 ᱯᱷᱮᱵᱽᱨᱩᱣᱟᱨᱤ 1929, ᱟ ᱨᱮ ᱢᱮᱱᱟᱜ ᱟᱠᱟᱫᱟ 3 ᱯᱷᱮᱵᱽᱨᱩᱣᱟᱨᱤ 1929, ᱤ ᱨᱮ ᱢᱮᱱᱟᱜ ᱟᱠᱟᱫᱟ 2 ᱯᱷᱮᱵᱽᱨᱩᱣᱟᱨᱤ 1929, ᱟᱨ 4 ᱱᱟᱢᱵᱟᱨ ᱨᱮ ᱢᱮᱱᱟᱜ ᱟᱠᱟᱫᱟ 1 ᱯᱷᱮᱵᱽᱨᱩᱣᱟᱨᱤ 1929᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱡᱮ 2 ᱯᱷᱮᱵᱽᱨᱩᱣᱟᱨᱤ 1929, ᱱᱚᱣᱟ ᱦᱩᱭᱩᱜ ᱠᱟᱱᱟ ᱥᱚᱦᱤ ᱛᱮᱞᱟ᱾ ᱤᱱᱟᱹ ᱛᱟᱭᱚᱢ 7 ᱱᱟᱢᱵᱟᱨ ᱠᱩᱠᱞᱤ᱾ 7 ᱱᱟᱢᱵᱟᱨ ᱠᱩᱠᱞᱤ ᱱᱚᱰᱮ ᱢᱮᱱᱟᱜ ᱠᱟᱫᱟ ᱡᱮ ᱪᱮᱫ ᱞᱟᱹᱭᱫᱟ ᱡᱮ ᱥᱟᱱᱛᱟᱞ ᱴᱨᱮᱰᱤᱥᱚᱱᱟᱞ ᱞᱚ ᱨᱮᱱ ᱚᱱᱚᱞᱤᱭᱟᱹ ᱫᱚ ᱚᱠᱚᱭ? ᱞᱚᱠᱠᱷᱤ ᱫᱮᱵᱤ ᱦᱟᱸᱥᱫᱟ, ᱥᱟᱠᱞᱟ ᱥᱚᱨᱮᱱ, ᱵᱟᱥᱩᱫᱮᱵ ᱵᱮᱥᱨᱟ ᱟᱨ ᱵᱚᱞᱤᱨᱟᱢ ᱢᱟᱨᱟᱱᱰᱤ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱟ ᱨᱮᱱᱟᱜ ᱥᱟᱠᱞᱟ ᱥᱚᱨᱮᱱ᱾ ᱤᱱᱟᱹ ᱛᱟᱭᱚᱢ ᱦᱩᱭᱩᱜ ᱠᱟᱱᱟ ᱡᱮ 8 ᱱᱟᱢᱵᱟᱨ ᱥᱮ 8 ᱱᱟᱢᱵᱟᱨ, ᱥᱟᱹᱫᱷᱩ ᱨᱟᱢᱪᱟᱸᱫᱽ ᱢᱩᱨᱢᱩ ᱛᱤᱥᱮ ᱵᱚᱸᱜᱟ ᱛᱟᱞᱟᱭᱮᱱᱟᱭ? ᱛᱤᱥᱮ ᱵᱚᱸᱜᱟ ᱛᱟᱞᱟ ᱟᱠᱟᱱᱟᱭ? 16 ᱰᱤᱥᱮᱢᱵᱚᱨ 1955, 16 ᱰᱤᱥᱮᱢᱵᱚᱨ 1954, 16 ᱱᱚᱵᱷᱮᱢᱵᱚᱨ 1955 ᱟᱨ 16 ᱱᱚᱵᱷᱮᱢᱵᱚᱨ 1954᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱟ ᱨᱮᱱᱟᱜ 16 ᱰᱤᱥᱮᱢᱵᱚᱨ 1954᱾ ᱤᱱᱟᱹ ᱛᱟᱭᱚᱢ ᱢᱮᱱᱟᱜ ᱠᱟᱫᱟ ᱡᱮ ᱥᱟᱱᱛᱟᱞᱤ ᱮᱱᱰ ᱥᱟᱱᱛᱷᱟᱞᱥ ᱯᱩᱛᱷᱤ ᱨᱮᱱ ᱚᱱᱚᱞᱤᱭᱟᱹ ᱫᱚ ᱚᱠᱚᱭ ᱠᱟᱱᱟᱭ? ᱮᱢ ᱵᱤ ᱵᱷᱟᱫᱩᱲᱤ, ᱤ ᱡᱤ ᱢᱮᱱ ᱟᱨ ᱟᱨ ᱮᱢ ᱢᱮᱠᱯᱷᱮᱞ ᱟᱨ ᱮ ᱜᱨᱟᱢ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱡᱮ ᱚᱯᱥᱮᱱ ᱚ ᱨᱮᱱᱟᱜ ᱤ ᱡᱤ ᱢᱮᱱ᱾ ᱥᱟᱱᱛᱷᱟᱞᱤ ᱮᱱᱰ ᱥᱟᱱᱛᱷᱟᱞᱥ ᱯᱩᱛᱷᱤ ᱨᱮᱱ ᱚᱱᱚᱞᱤᱭᱟᱹ ᱫᱚ ᱦᱩᱭᱩᱜ ᱠᱟᱱᱟᱭ ᱤ ᱡᱤ ᱢᱮᱱ᱾ ᱤᱱᱟᱹ ᱛᱟᱭᱚᱢ 10 ᱱᱟᱢᱵᱟᱨ ᱠᱩᱠᱞᱤ ᱦᱩᱭᱩᱜ ᱠᱟᱱᱟ, 10 ᱱᱟᱢᱵᱟᱨ ᱠᱩᱠᱞᱤ ᱦᱮᱱᱟᱜ ᱠᱟᱫᱟ ᱡᱮ ᱢᱟᱨᱟᱝ ᱴᱷᱟᱹᱠᱩᱨ ᱥᱟᱢᱟᱝ ᱨᱮ ᱯᱩᱛᱷᱤ ᱨᱮᱱ ᱚᱱᱚᱞᱤᱭᱟᱹ ᱫᱚ ᱠᱟᱱᱟᱭ ᱛᱤᱥ ᱱᱟᱨᱟᱭᱚᱱ ᱢᱩᱨᱢᱩ, ᱱᱩᱱᱠᱩ ᱥᱚᱨᱮᱱ, ᱵᱷᱤ ᱦᱟᱸᱥᱫᱟ ᱟᱨ ᱰᱤ ᱵᱚᱲᱠᱟ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱰᱤ ᱵᱚᱲᱠᱟ ᱠᱤᱥᱠᱩ᱾ ᱚᱯᱥᱮᱱ 10 ᱱᱟᱢᱵᱟᱨ ᱠᱩᱠᱞᱤ ᱨᱮᱱᱟᱜ ᱛᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱚ ᱨᱮᱱᱟᱜ ᱰᱤ ᱵᱚᱲᱠᱟ ᱠᱤᱥᱠᱩ᱾ ᱤᱱᱟᱹ ᱛᱟᱭᱚᱢ ᱦᱩᱭᱩᱜ ᱠᱟᱱᱟ 11 ᱨᱮ ᱢᱮᱱᱟᱜ ᱠᱟᱫᱟ ᱡᱟᱦᱟᱸ ᱠᱩᱠᱞᱤ, 11 ᱠᱩᱠᱞᱤ ᱡᱟᱦᱟᱸ ᱢᱮᱱᱟᱜ ᱟᱠᱟᱫᱟ, ᱚᱱᱟ ᱠᱩᱠᱞᱤ ᱫᱚ ᱦᱩᱭᱩᱜ ᱠᱟᱱᱟ, ᱢᱟᱨᱟᱝ ᱫᱟᱹᱭ ᱥᱚᱦᱨᱟᱭ ᱥᱮᱨᱮᱧ ᱯᱩᱛᱷᱤ ᱨᱮᱱ ᱚᱱᱚᱞᱤᱭᱟᱹ ᱫᱚ ᱠᱟᱱᱟᱭ ᱥᱤᱵᱞᱟᱞ ᱠᱤᱥᱠᱩ, ᱥᱚᱦᱚᱫᱮᱵ ᱢᱟᱨᱟᱱᱰᱤ, ᱵᱷᱟᱜᱚᱵᱚᱛ ᱢᱩᱨᱢᱩ ᱟᱨ ᱪᱤᱛᱩ ᱴᱩᱰᱩ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚ ᱨᱮᱱᱟᱜ ᱡᱮ ᱥᱤᱵᱞᱟᱞ ᱠᱤᱥᱠᱩ᱾ ᱱᱚᱣᱟ 11 ᱱᱟᱢᱵᱟᱨ ᱠᱩᱠᱞᱤ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱥᱤᱵᱞᱟᱞ ᱠᱤᱥᱠᱩ, ᱚᱯᱥᱮᱱ ᱚ ᱨᱮᱱᱟᱜ ᱥᱚᱦᱤ ᱛᱮᱞᱟ᱾ 12 ᱨᱮ ᱡᱟᱦᱟᱸ ᱠᱩᱠᱞᱤ ᱢᱮᱱᱟᱜ ᱟᱠᱟᱫᱟ ᱡᱮ ᱥᱟᱱᱛᱟᱞ ᱠᱚ ᱟᱠᱚᱣᱟᱜ ᱯᱟᱹᱛᱭᱟᱹᱣ ᱞᱮᱠᱟᱛᱮ ᱡᱟᱝ ᱵᱟᱦᱟ ᱫᱚ ᱚᱠᱟ ᱱᱟᱹᱭ ᱨᱮᱠᱚ ᱟᱹᱛᱩᱭᱟ? ᱜᱟᱝ ᱱᱟᱹᱭ, ᱥᱚᱲᱟ ᱱᱟᱹᱭ, ᱫᱟᱢᱳᱫᱚᱨ ᱱᱟᱹᱭ ᱟᱨ ᱥᱩᱵᱚᱨᱱᱟᱠᱷᱟ ᱱᱟᱹᱭ ᱨᱮ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱤ ᱨᱮᱱᱟᱜ ᱫᱟᱢᱳᱫᱚᱨ ᱱᱟᱹᱭ ᱨᱮ᱾ ᱥᱟᱱᱛᱟᱞ ᱠᱚ ᱟᱠᱚᱣᱟᱜ ᱯᱟᱹᱛᱭᱟᱹᱣ ᱞᱮᱠᱟᱛᱮ ᱡᱮ ᱡᱟᱝ ᱵᱟᱦᱟ ᱠᱚ ᱵᱳᱦᱮᱞᱟᱠᱚ ᱥᱮ ᱟᱹᱛᱩᱭᱟᱠᱚ, ᱚᱱᱟ ᱫᱚ ᱦᱩᱭᱩᱜ ᱠᱟᱱᱟ ᱫᱟᱢᱳᱫᱚᱨ ᱱᱟᱹᱭ ᱨᱮ᱾ ᱚᱯᱥᱮᱱ ᱰᱤ ᱨᱮᱱᱟᱜ ᱥᱚᱦᱤ ᱛᱮᱞᱟ᱾ ᱤᱱᱟᱹ ᱛᱟᱭᱚᱢ ᱦᱩᱭᱩᱜ ᱠᱟᱱᱟ 13 ᱨᱮ, 13 ᱨᱮᱱᱟᱜ ᱠᱩᱠᱞᱤ ᱦᱩᱭᱩᱜ ᱠᱟᱱᱟ, ᱴᱷᱟᱠᱩᱨ ᱯᱨᱚᱥᱟᱫᱽ ᱢᱩᱨᱢᱩ ᱚᱞᱟᱜ ᱯᱩᱛᱷᱤ ᱫᱚ ᱠᱟᱱᱟ ᱥᱤᱨᱡᱚᱱ ᱨᱟᱹᱲ, ᱥᱤᱥᱤᱨ ᱡᱚᱞ, ᱪᱤᱨᱜᱟᱹᱞ ᱟᱨ ᱚᱠᱟᱨᱮ ᱢᱮᱱᱟᱢᱟ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱡᱮ ᱚᱯᱥᱮᱱ ᱚ ᱨᱮᱱᱟᱜ ᱥᱤᱨᱡᱚᱱ ᱨᱟᱹᱲ᱾ ᱤᱱᱟᱹ ᱛᱟᱭᱚᱢ ᱦᱩᱭᱩᱜ ᱠᱟᱱᱟ ᱡᱮ 14 ᱨᱮ ᱥᱟᱱᱛᱟᱞᱤ ᱯᱟᱹᱨᱥᱤ ᱨᱮ ᱛᱤᱱᱟᱹᱜ ᱵᱳᱞᱤ ᱢᱮᱱᱟᱜᱼᱟ? ᱥᱟᱱᱛᱟᱞᱤ ᱯᱟᱹᱨᱥᱤ ᱛᱤᱱᱟᱹᱜ ᱵᱳᱞᱤ ᱢᱮᱱᱟᱜ ᱟᱠᱟᱫᱟ? ᱚᱯᱥᱮᱱ ᱚ ᱨᱮᱱᱟᱜ ᱯᱮᱭᱟ, ᱟ ᱨᱮ ᱢᱮᱱᱟᱜᱼᱟ ᱯᱩᱱᱭᱟ, ᱤ ᱨᱮ ᱢᱮᱱᱟᱜ ᱟᱠᱟᱫᱟ ᱵᱟᱨᱭᱟ ᱟᱨ ᱩ ᱨᱮ ᱢᱮᱱᱟᱜ ᱟᱠᱟᱫᱟ ᱢᱚᱬᱮ ᱜᱚᱴᱟᱝ᱾ ᱥᱟᱱᱛᱟᱞ ᱯᱟᱹᱨᱥᱤ ᱨᱮ ᱛᱤᱱᱟᱹᱜ ᱵᱳᱞᱤ ᱢᱮᱱᱟᱜᱼᱟ? ᱚᱱᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱟ ᱨᱮᱱᱟᱜ ᱯᱩᱱᱭᱟ᱾ ᱥᱟᱱᱛᱟᱞ ᱯᱟᱹᱨᱥᱤ ᱨᱮ ᱵᱳᱞᱤ ᱢᱮᱱᱟᱜ ᱟᱠᱟᱫᱟ ᱯᱩᱱᱭᱟ᱾ ᱚᱯᱥᱮᱱ ᱟ ᱨᱮᱱᱟᱜ ᱥᱚᱦᱤ ᱛᱮᱞᱟ ᱥᱮ ᱥᱚᱦᱤ ᱞᱟᱹᱱᱟᱹᱭ᱾ ᱚᱸᱰᱮ ᱜᱮ ᱢᱩᱪᱟᱹᱫ ᱮᱱᱟ᱾